ᱥᱟᱱᱟᱢ ᱠᱚ ᱡᱚᱦᱟᱨ ᱜᱮ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱟᱵᱚ ᱡᱟᱦᱟᱸ ᱛᱮᱵᱚᱱ ᱫᱟᱬᱟᱱᱚᱜ ᱠᱟᱱᱟ, ᱚᱲᱟᱜ ᱠᱷᱚᱱ ᱵᱟᱦᱨᱮ ᱥᱮᱫ ᱵᱚᱱ ᱪᱟᱞᱟᱜ ᱠᱟᱱᱟ, ᱢᱮᱱᱠᱷᱟᱱ ᱵᱚᱞᱮ ᱟᱵᱚ ᱫᱤᱠᱩ ᱥᱟᱢᱟᱝ ᱨᱮ ᱟᱭᱢᱟ ᱰᱷᱮᱨ ᱫᱤᱠᱩ ᱠᱚ ᱛᱟᱦᱮᱱᱚᱜᱼᱟ, ᱛᱚᱵᱮ ᱚᱱᱟ ᱠᱚ ᱵᱤᱪ ᱨᱮ ᱟᱵᱚ ᱦᱚᱲ ᱛᱮ ᱨᱚᱲ ᱪᱟᱞᱩᱜ ᱵᱚᱱ ᱞᱟᱡᱟᱜ ᱠᱟᱱᱟ᱾ ᱟᱹᱰᱤ ᱟᱭᱢᱟ ᱦᱚᱲ ᱚᱱᱠᱟ ᱢᱮᱱᱟᱜ ᱠᱚᱣᱟ ᱡᱮ ᱵᱚᱞᱮ ᱮᱠᱫᱚᱢ ᱫᱤᱠᱩ ᱥᱟᱢᱟᱝ ᱨᱮ, ᱫᱤᱠᱩ ᱡᱟᱭᱜᱟ ᱠᱚ ᱪᱟᱞᱟᱣ ᱞᱮᱱᱠᱷᱟᱱ, ᱵᱟᱡᱟᱨ ᱮᱢᱟᱱ ᱠᱚ, ᱦᱟᱹᱴᱤᱭᱟᱹ ᱮᱢᱟᱱ ᱠᱚ, ᱵᱚᱞᱮ ᱡᱟᱦᱟᱸ ᱨᱮ ᱫᱤᱠᱩ ᱢᱮᱱᱟᱜ ᱠᱚᱣᱟ, ᱚᱸᱰᱮ ᱠᱚ ᱪᱟᱞᱟᱣ ᱞᱮᱱᱠᱷᱟᱱ ᱛᱚᱵᱮ ᱩᱱᱠᱩ ᱦᱚᱲ ᱛᱮ ᱵᱟᱠᱚ ᱨᱚᱲᱟ᱾ ᱟᱢ ᱪᱟᱦᱮ ᱦᱚᱲᱮᱢ ᱛᱟᱦᱮᱱ, ᱪᱟᱦᱮ ᱫᱤᱠᱩᱢ ᱛᱟᱦᱮᱱ, ᱵᱚᱞᱮ ᱦᱚᱲ ᱛᱮᱢ ᱠᱩᱞᱤᱭᱮ ᱠᱷᱟᱱ, ᱦᱚᱲ ᱛᱮ ᱩᱱᱤ ᱟᱢᱮ ᱟᱱᱫᱮᱠᱷᱟ ᱢᱮᱭᱟ, ᱵᱚᱞᱮ ᱦᱮᱸ, ᱤᱧ ᱫᱚ ᱵᱟᱹᱧ ᱟᱸᱡᱚᱢ ᱠᱮᱫᱟ ᱥᱮ ᱟᱢ ᱫᱚ ᱵᱟᱹᱧ ᱧᱮᱞ ᱴᱷᱤᱠᱮᱫ ᱢᱮᱭᱟ᱾ ᱵᱚᱞᱮ ᱟᱢᱟᱜ ᱠᱟᱛᱷᱟ ᱚᱠᱟᱢ ᱨᱚᱲ ᱠᱮᱫ ᱦᱚᱲ ᱛᱮ, ᱚᱱᱟ ᱛᱤᱥ ᱨᱮᱦᱚᱸ ᱵᱟᱭ ᱫᱷᱮᱭᱟᱱ ᱛᱟᱢᱟ᱾ ᱟᱹᱠᱷᱤᱨ ᱟᱵᱚᱣᱟᱜ ᱵᱷᱟᱥᱟ ᱠᱟᱱᱟ, ᱟᱵᱚ ᱥᱮᱫᱟᱭ ᱠᱷᱚᱱ ᱚᱱᱟ ᱵᱷᱟᱥᱟ ᱵᱚᱱ ᱨᱚᱲ ᱟᱹᱜᱩ ᱠᱟᱫᱟ ᱟᱨ ᱚᱱᱟ ᱵᱷᱟᱥᱟ ᱜᱮᱵᱚᱱ ᱪᱮᱫ ᱠᱟᱫᱟ ᱡᱚᱛᱚ ᱠᱷᱚᱱ ᱞᱟᱦᱟᱨᱮ᱾ ᱜᱚ-ᱵᱟᱵᱟ ᱚᱱᱟ ᱠᱚ ᱪᱮᱫ ᱠᱟᱜ ᱵᱚᱱᱟ ᱟᱨ ᱟᱵᱚᱣᱟᱜ ᱜᱷᱟᱨᱚᱸᱡᱽ, ᱟᱵᱚᱣᱟᱜ ᱥᱚᱢᱟᱡᱽ ᱨᱮ ᱤᱱᱟᱹᱜᱮ ᱵᱷᱟᱥᱟ ᱛᱟᱦᱮᱱᱚᱜ ᱠᱟᱱᱟ᱾ ᱢᱮᱱᱠᱷᱟᱱ ᱚᱱᱟ ᱵᱷᱟᱥᱟ ᱜᱮ ᱟᱵᱚ ᱫᱤᱠᱩ ᱛᱟᱞᱟᱨᱮ ᱪᱮᱫᱟᱜ ᱵᱚᱱ ᱞᱟᱡᱟᱜ ᱠᱟᱱᱟ ᱨᱚᱲ ᱞᱟᱹᱜᱤᱫ ᱛᱮ? ᱟᱵᱚ ᱦᱚᱲ ᱦᱚᱲ ᱨᱮᱫᱚ ᱵᱟᱵᱚᱱ ᱞᱟᱡᱟᱜᱼᱟ, ᱟᱭᱢᱟ ᱦᱚᱲ ᱵᱚᱱ ᱛᱟᱦᱮᱱ ᱠᱷᱟᱡ ᱛᱚᱵᱮ ᱫᱚ ᱵᱟᱵᱚᱱ ᱞᱟᱡᱟᱜᱼᱟ᱾ ᱢᱮᱱᱠᱷᱟᱱ ᱫᱤᱠᱩ ᱛᱟᱞᱟᱨᱮ ᱡᱩᱫᱤ ᱵᱚᱱ ᱪᱟᱞᱟᱣ ᱞᱮᱱᱠᱷᱟᱱ ᱛᱚᱵᱮ ᱟᱵᱚ ᱚᱱᱟ ᱨᱚᱨᱚᱲ ᱪᱟᱞ ᱵᱚᱱ ᱞᱟᱡᱟᱜ ᱠᱟᱱᱟ, ᱚᱱᱟ ᱵᱷᱟᱥᱟ ᱪᱟᱞ ᱵᱚᱱ ᱨᱚᱲᱮᱫ ᱠᱟᱱᱟ, ᱡᱮ ᱟᱵᱚᱣᱟᱜ ᱵᱷᱟᱥᱟ ᱠᱟᱱᱟ, ᱚᱱᱟ ᱟᱵᱚ ᱦᱚᱲ ᱴᱷᱮᱱ ᱪᱮᱫᱟᱜ ᱵᱟᱵᱚᱱ ᱨᱚᱲᱮᱫ ᱠᱟᱱᱟ ᱚᱱᱟ ᱵᱷᱟᱥᱟ? ᱪᱮᱫ ᱞᱟᱹᱜᱤᱫ ᱵᱚᱱ ᱞᱟᱡᱟᱜ ᱠᱟᱱᱟ? ᱥᱟᱹᱨᱤ ᱠᱟᱛᱷᱟ ᱫᱚ ᱱᱚᱣᱟ ᱠᱟᱱᱟ, ᱟᱯᱱᱟᱨᱟᱜ ᱵᱷᱟᱥᱟ, ᱟᱯᱱᱟᱨᱟᱜ ᱜᱷᱟᱨᱚᱸᱡᱽ ᱥᱮ ᱟᱯᱱᱟᱨ ᱨᱮᱱ ᱜᱚ-ᱵᱟᱵᱟ ᱥᱮ ᱟᱯᱱᱟᱨᱟᱜ ᱥᱚᱢᱟᱡᱽ ᱫᱚ ᱡᱚᱛᱚ ᱦᱚᱲ ᱠᱚ ᱠᱩᱥᱤᱭᱟᱜᱼᱟ᱾ ᱢᱮᱱᱠᱷᱟᱱ ᱟᱵᱚ ᱟᱯᱱᱟᱨᱟᱜ ᱥᱚᱢᱟᱡᱽ ᱵᱚᱞᱮ ᱦᱚᱲ ᱛᱟᱞᱟᱨᱮ ᱩᱠᱩ ᱜᱮᱵᱚᱱ ᱫᱚᱦᱚᱭᱮᱫ ᱠᱟᱱᱟ᱾ ᱟᱵᱚᱣᱟᱜ ᱥᱚᱝᱥᱠᱨᱤᱛᱤ ᱵᱚᱞᱮ ᱞᱟᱦᱟ ᱥᱮᱫ ᱵᱟᱵᱚᱱ ᱤᱫᱤᱭᱮᱫ ᱠᱟᱱᱟ᱾ ᱟᱵᱚ ᱡᱚᱵ ᱜᱮ ᱟᱵᱚ ᱫᱤᱠᱩ ᱮᱨᱤᱭᱟ ᱵᱚᱱ ᱪᱟᱞᱟᱜ ᱠᱟᱱᱟ, ᱛᱚᱵᱮ ᱟᱵᱚᱣᱟᱜ ᱥᱚᱢᱟᱡᱽ, ᱟᱵᱚᱣᱟᱜ ᱵᱷᱟᱥᱟ, ᱟᱵᱚᱣᱟᱜ ᱟᱹᱨᱤᱪᱟᱹᱞᱤ ᱞᱟᱛᱟᱨ ᱨᱮᱜᱮᱵᱚᱱ ᱫᱚᱦᱚᱭᱮᱫ ᱠᱟᱱᱟ᱾ ᱢᱟᱱᱮ ᱩᱱᱠᱩ ᱥᱟᱢᱟᱝ ᱨᱮ ᱟᱵᱚ ᱵᱟᱵᱚᱱ ᱯᱨᱚᱠᱚᱴᱮᱫ ᱠᱟᱱᱟ, ᱩᱱᱠᱩ ᱴᱷᱮᱱ ᱵᱟᱵᱚᱱ ᱧᱮᱞ ᱦᱚᱪᱚᱜ ᱠᱟᱱᱟ᱾ ᱟᱢᱨᱮᱱ ᱜᱚ-ᱵᱟᱵᱟ ᱫᱚ ᱦᱚᱲ ᱠᱚ ᱥᱟᱢᱟᱝ ᱨᱮᱫᱚ ᱛᱤᱥ ᱨᱮᱦᱚᱸ ᱟᱞᱚᱢ ᱵᱟᱝ ᱮᱭᱟ, ᱵᱚᱞᱮ ᱦᱮᱸ, ᱱᱩᱭ ᱫᱚ ᱤᱧ ᱜᱚᱜᱚ ᱥᱮ ᱤᱧ ᱵᱟᱵᱟ ᱫᱚᱭ ᱵᱟᱝ ᱠᱟᱱᱟ᱾ ᱠᱟᱛᱷᱟ ᱫᱚ ᱠᱟᱱᱟ, ᱟᱢᱟᱜ ᱥᱚᱝᱥᱠᱨᱤᱛᱤ, ᱟᱢᱟᱜ ᱵᱷᱟᱥᱟ ᱚᱠᱟ ᱠᱟᱱᱟ, ᱚᱱᱟ ᱫᱚ ᱮᱴᱟᱜ ᱦᱚᱲ ᱥᱟᱢᱟᱝ ᱨᱮ ᱛᱤᱥ ᱨᱮᱦᱚᱸ ᱟᱞᱚᱢ ᱢᱮᱱᱟ, ᱵᱚᱞᱮ ᱱᱚᱣᱟ ᱫᱚ ᱤᱧᱟᱹᱜ ᱫᱚ ᱵᱟᱝ ᱠᱟᱱᱟ᱾ ᱪᱮᱫᱟᱜ ᱡᱮ ᱟᱵᱚ ᱫᱚ ᱤᱱᱟᱹ ᱨᱮᱜᱮ ᱵᱚᱱ ᱦᱟᱨᱟ ᱵᱩᱨᱩ ᱠᱟᱱᱟ ᱟᱨ ᱤᱱᱟᱹ ᱠᱟᱱ ᱛᱟᱵᱚᱱ ᱜᱮᱭᱟ ᱟᱵᱚᱣᱟᱜ ᱯᱟᱦᱪᱟᱱ ᱫᱚ, ᱟᱵᱚᱣᱟᱜ ᱩᱯᱨᱩᱢ ᱫᱚ᱾ ᱚᱱᱟ ᱨᱮᱭᱟᱜ ᱜᱷᱟᱢᱟᱹᱰ ᱦᱳᱱᱟ ᱪᱟᱦᱤᱭᱮ ᱡᱮ ᱵᱚᱞᱮ ᱦᱮᱸ, ᱤᱧ ᱫᱚ ᱢᱤᱫᱴᱮᱡ ᱦᱚᱲ ᱠᱟᱹᱱᱟᱹᱧ, ᱢᱤᱫᱴᱮᱡ ᱟᱹᱫᱤᱵᱟᱹᱥᱤ ᱠᱟᱹᱱᱟᱹᱧ᱾ ᱚᱱᱟ ᱨᱮᱱᱟᱜ ᱜᱚᱨᱵ ᱦᱳᱱᱟ ᱪᱟᱦᱤᱭᱮ᱾ ᱫᱤᱠᱩ ᱵᱮᱱᱟᱣ ᱠᱟᱛᱮ ᱟᱞᱚᱢ ᱩᱠᱩ ᱪᱩᱠᱩ ᱵᱟᱲᱟᱭᱟ᱾ ᱥᱟᱱᱛᱟᱞ ᱦᱚᱲ ᱦᱚᱯᱚᱱ ᱵᱮᱱᱟᱣ ᱠᱟᱛᱮ ᱛᱟᱹᱨᱩᱵ ᱞᱮᱠᱟ ᱫᱟᱬᱟᱱ ᱢᱮ ᱜᱚᱴᱟ ᱫᱩᱱᱤᱭᱟᱹ᱾ ᱟᱵᱚ ᱦᱚᱲ ᱦᱚᱯᱚᱱ ᱜᱮ ᱢᱤᱫ ᱵᱟᱨ ᱚᱱᱠᱟ ᱢᱮᱱᱟᱜ ᱵᱚᱱᱟ, ᱛᱤᱱᱟᱹᱜ ᱵᱚᱱ ᱯᱟᱲᱦᱟᱜ ᱠᱟᱱᱟ, ᱛᱤᱱᱟᱹᱜ ᱵᱚᱱ ᱱᱩᱠᱨᱤ ᱪᱟᱹᱠᱨᱤᱭᱮᱫᱟ, ᱞᱟᱦᱟᱜ ᱠᱟᱱᱟ ᱵᱚᱱ, ᱩᱱᱟᱹᱜ ᱜᱮ ᱟᱵᱚᱣᱟᱜ ᱵᱷᱟᱥᱟ ᱨᱚᱲ ᱦᱚᱲ ᱠᱚ ᱴᱷᱮᱱ ᱵᱚᱱ ᱞᱟᱡᱟᱜ ᱠᱟᱱᱟ᱾ ᱦᱚᱲ ᱦᱚᱯᱚᱱ ᱠᱟᱱᱟ ᱵᱚᱱ ᱢᱮᱱ ᱠᱟᱛᱮ ᱱᱩᱠᱨᱤ ᱪᱟᱹᱠᱨᱤ ᱵᱚᱱ ᱦᱟᱛᱟᱣᱮᱫ ᱠᱟᱱᱟ᱾ ᱟᱨ ᱱᱩᱠᱨᱤ ᱪᱟᱹᱠᱨᱤ ᱵᱚᱱ ᱧᱟᱢ ᱞᱮᱠᱷᱟᱱ ᱫᱚ ᱚᱱᱮ ᱠᱚ ᱢᱮᱱ ᱞᱮᱠᱟ ᱫᱤᱠᱩ ᱛᱮ, "ᱡᱤᱥ ᱛᱷᱟᱞᱤ ᱢᱮ ᱠᱷᱟᱱᱟ ᱠᱷᱟᱭᱟ, ᱩᱥᱤ ᱢᱮ ᱪᱷᱮᱫ ᱠᱤᱭᱟ᱾" ST ᱠᱳᱴᱟ ᱠᱷᱚᱱ ᱡᱩᱫᱤ ᱱᱩᱠᱨᱤ ᱵᱚᱱ ᱧᱟᱢ ᱠᱮᱫᱟ, ᱚᱞᱚᱜ ᱯᱟᱲᱦᱟᱣ ᱱᱟᱵᱚᱱ, ᱛᱚ ᱛᱟᱭᱚᱢ ᱛᱮᱫᱚ ᱟᱵᱚ ᱦᱚᱲ ᱛᱮ ᱨᱚᱲ ᱵᱚᱱ ᱵᱟᱹᱜᱤᱭᱮᱫ ᱠᱟᱱᱟ᱾ ᱱᱚᱝᱠᱟ ᱫᱚ ᱮᱠᱫᱚᱢ ᱜᱮ ᱵᱟᱝ ᱞᱮᱠ ᱠᱟᱱᱟ᱾ ᱵᱟᱦᱨᱮ ᱵᱚᱱ ᱩᱰᱩᱝᱚᱜ ᱠᱟᱱᱟ, ᱵᱟᱡᱟᱨ ᱮᱢᱟᱱ ᱠᱚ ᱥᱮᱱ, ᱛᱚᱵᱮ